ᱟᱹᱵᱤᱱᱟᱜ ᱧᱩᱛᱩᱢ ᱪᱮᱫ, ᱢᱟ ᱞᱟᱹᱭ ᱵᱤᱱ᱾ ᱟᱹᱞᱤᱧ ᱫᱚ ᱢᱟᱱ ᱥᱩᱱᱟᱨᱟᱢ ᱢᱟᱨᱟᱱᱰᱤ, ᱠᱮᱣᱚᱱᱡᱷᱚᱨ ᱡᱳᱱᱟᱞ, ᱡᱟᱦᱟᱸ ᱡᱳᱱᱟᱞ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱡᱳᱱᱟᱞ ᱯᱨᱮᱥᱤᱰᱮᱱᱴ, ᱡᱟᱦᱟᱸ ᱪᱮ ᱠᱮᱣᱚᱱᱡᱷᱚᱨ, ᱰᱷᱮᱝᱠᱟᱱᱟᱞ, ᱵᱷᱚᱫᱨᱚᱠ, ᱡᱟᱡᱽᱯᱩᱨ ᱟᱨ ᱠᱚᱴᱚᱠ ᱡᱮᱞᱟ ᱤᱫᱤ ᱠᱟᱛᱮ ᱡᱟᱦᱟᱸ ᱡᱳᱱᱟᱞ ᱵᱮᱱᱟᱣ ᱟᱠᱟᱱᱟ, ᱚᱱᱟ ᱡᱳᱱᱟᱞ ᱨᱮᱱ ᱯᱨᱮᱥᱤᱰᱮᱱᱴ ᱞᱮᱠᱟᱛᱮ ᱤᱧ ᱫᱩᱧ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱤᱧ ᱠᱟᱹᱢᱤ ᱠᱟᱱᱟ᱾ ᱟᱫᱚ ᱛᱮᱦᱮᱧ ᱢᱟᱱᱮ ᱯᱚᱵᱤᱛᱨᱚ ᱫᱤᱱ, ᱡᱟᱦᱟᱸ ᱢᱮᱛᱟᱜ ᱠᱟᱱᱟ ᱯᱚᱵᱤᱛᱨᱚ ᱛᱤᱛᱷᱤ, ᱵᱷᱚᱜᱚᱵᱟᱱ ᱵᱤᱨᱥᱟ ᱢᱩᱱᱰᱟ ᱡᱚᱱᱢᱚ ᱡᱚᱭᱚᱱᱛᱤ, ᱱᱚᱣᱟ ᱡᱚᱱᱢᱚ ᱡᱚᱭᱚᱱᱛᱤ ᱚᱵᱚᱥᱚᱨ ᱨᱮ ᱫᱤᱥᱚᱢ ᱜᱚᱢᱠᱮ ᱥᱟᱞᱠᱷᱟᱱ ᱢᱩᱨᱢᱩ, ᱯᱩᱨᱵᱚ ᱥᱟᱝᱥᱚᱫ, ᱯᱟᱹᱨᱥᱤ ᱡᱤᱛᱠᱟᱹᱨᱤᱭᱟᱹ ᱵᱮᱣᱨᱟ ᱛᱮ ᱵᱟᱝᱢᱟ ᱩᱫᱩᱜ ᱛᱮ ᱡᱮ ᱥᱟᱱᱟᱢ ᱡᱮᱞᱟ ᱨᱮᱜᱮ ᱡᱟᱦᱟᱸ ᱵᱤᱨᱥᱟ ᱢᱩᱱᱰᱟ ᱡᱟᱱᱟᱢ ᱢᱟᱹᱦᱤᱛ ᱫᱚ ᱯᱟᱞᱚᱱ ᱯᱮ᱾ ᱟᱨ ᱚᱱᱟ ᱯᱟᱞᱚᱱ ᱵᱟᱠᱷᱨᱟ ᱛᱮ ᱛᱮᱦᱮᱧ ᱱᱚᱰᱮ ᱟᱵᱚ ᱡᱟᱡᱽᱯᱩᱨ ᱡᱮᱞᱟ ᱨᱤᱱ ᱥᱩᱠᱤᱱᱫᱟ ᱫᱟᱱᱚᱜᱚᱫᱤ ᱵᱞᱚᱠ ᱨᱮ ᱱᱚᱣᱟ ᱟᱠᱷᱚ ᱯᱟᱠᱷᱚ ᱚᱧᱪᱚᱞ ᱨᱮ ᱱᱚᱰᱮ ᱥᱩᱨᱤᱥᱟ ᱯᱚᱫᱟ ᱨᱮ ᱵᱷᱚᱜᱚᱵᱟᱱ ᱵᱤᱨᱥᱟ ᱢᱩᱱᱰᱟ ᱦᱟᱜ ᱥᱴᱮᱪᱩ ᱚᱸᱰᱮ ᱯᱷᱩᱞᱟᱹ ᱢᱟᱞᱟ ᱮᱢ, ᱵᱟᱦᱟ ᱢᱟᱞᱟ ᱮᱢ ᱠᱟᱛᱮ, ᱵᱟᱦᱟ ᱛᱩᱞᱟᱹᱢ ᱮᱢ ᱠᱟᱛᱮ, ᱠᱩᱲᱤ ᱠᱚᱲᱟ ᱡᱩᱢᱤᱫ ᱠᱟᱛᱮ ᱛᱮᱦᱮᱧ ᱱᱚᱰᱮ ᱟᱞᱮ ᱱᱚᱣᱟ ᱞᱮ ᱯᱟᱞᱚᱱ ᱠᱮᱜᱼᱟ᱾ ᱟᱨ ᱱᱤᱭᱟᱹ ᱫᱚ ᱢᱤᱫᱴᱟᱝ ᱟᱹᱰᱤ ᱜᱩᱨᱩᱛᱛᱚᱯᱩᱨᱱᱚ ᱠᱟᱛᱷᱟ ᱠᱟᱱᱟ, ᱡᱟᱦᱟᱸ ᱪᱮ 2000 ᱢᱚᱥᱤᱦᱟ ᱨᱮ ᱯᱩᱨᱵᱚ ᱥᱟᱝᱥᱚᱫ ᱥᱟᱞᱠᱷᱟᱱ ᱢᱩᱨᱢᱩ ᱛᱤᱠᱤᱱ ᱥᱟᱝᱥᱚᱫ ᱠᱤᱱ ᱛᱟᱦᱮᱸ ᱠᱟᱱᱟ᱾ ᱟᱨ ᱯᱩᱨᱵᱟᱧᱪᱚᱞ ᱡᱟᱦᱟᱸ ᱠᱚ ᱢᱮᱛᱟᱜᱼᱟ, ᱵᱤᱦᱟᱨᱤ ᱵᱷᱟᱥᱟ ᱛᱮᱠᱚ ᱢᱮᱱ ᱞᱮᱜᱼᱟ ᱛᱮ ᱵᱚᱱᱟᱧᱪᱚᱞ, ᱵᱚᱱᱟᱧᱪᱚᱞ ᱠᱷᱚᱱᱟᱜ ᱵᱟᱵᱩᱞᱟᱞ ᱢᱟᱨᱟᱱᱰᱤ ᱛᱤᱠᱤᱱ ᱠᱤᱱ ᱛᱟᱦᱮᱸ ᱠᱟᱱᱟ᱾ 2000 ᱢᱚᱥᱤᱦᱟ ᱨᱮ ᱟᱹᱠᱤᱱᱟᱜ ᱡᱩᱵᱚ ᱥᱟᱝᱥᱚᱫ ᱦᱤᱥᱟᱹᱵ ᱛᱮ ᱟᱹᱠᱤᱱ ᱡᱷᱟᱲᱠᱷᱚᱸᱰ ᱨᱟᱡᱽ ᱠᱤᱱ ᱵᱮᱱᱟᱣ ᱦᱚᱪᱚ ᱞᱮᱫᱼᱟ᱾ ᱛᱮᱦᱮᱧᱟᱜ ᱫᱤᱱ ᱡᱟᱦᱟᱸ ᱪᱮ 15 ᱱᱚᱵᱷᱮᱢᱵᱚᱨ ᱵᱷᱚᱜᱚᱵᱟᱱ ᱵᱤᱨᱥᱟ ᱢᱩᱱᱰᱟ ᱦᱟᱜ ᱧᱩᱛᱩᱢ ᱨᱮ ᱡᱷᱟᱲᱠᱷᱚᱸᱰ ᱨᱟᱡᱽ ᱫᱚ ᱡᱟᱱᱟᱢ ᱟᱠᱟᱱᱟ᱾ ᱡᱟᱦᱟᱸ ᱪᱮ ᱵᱤᱨᱥᱟ ᱢᱩᱱᱰᱟଙ୍କ ᱚᱵᱚᱫᱟᱱ ᱨᱮ ᱟᱡᱤ ଝାଡ଼ଖଣ୍ଡ ରାଜ୍ୟ 2000 ମସିହାରେ ଗଠିତ ହେଲା। ᱩᱱ ᱡᱚᱦᱚᱜ ᱡᱟᱦᱟᱸᱭ ᱠᱤᱱ ᱛᱟᱦᱮᱸ ᱠᱟᱱᱟ, ଯେଉଁମାନେ ଥିଲେ, ଯୁବ ସାଂସଦ ଥିଲେ, ସାଲଖାନ ମୁର୍ମୁ ସାଂସଦ ଓଡ଼ିଶାରୁ ଥିଲେ, ଆଉ ଝାଡ଼ଖଣ୍ଡରୁ ବାବୁଲାଲ ମାରାଣ୍ଡି, ଏ ଦୁଇ ଜଣ ସାଂସଦ ପୂର୍ବତନ ପ୍ରଧାନମନ୍ତ୍ରୀ ଅଟଳ ବିହାରୀ ବାଜପେୟୀ ପାଖରେ ନୀତି ନିଷ୍ପତ୍ତି ନେଲେ ଯେ ଆମକୁ ରାଜ ଦେନା ହୋଗା, ଯୋଉଟାକି ସେଥିପାଇଁ ବିଜେପି ବାଲା ଚେଷ୍ଟା କରିଥିଲେ ଯେ ଝାଡ଼ଖଣ୍ଡ ନାଁ ନ ଦେଇକି ଝାଡ଼ଖଣ୍ଡକୁ ବନାଞ୍ଚଳ ଦେବା ପାଇଁ। ସାଲଖାନ ମୁର୍ମୁ ପୂର୍ବ ସାଂସଦ ପର୍ସି ଜିତକାରିଆ, ଯିଏକି ସାନ୍ତାଳୀ ଭାଷା ବିଜେତା, ଏବଂ ବାବୁଲାଲ ମାରାଣ୍ଡିଙ୍କ ନେତୃତ୍ୱରେ ଦୃଢ଼ ପଦକ୍ଷେପ ନିଆଗଲା। ଏବଂ ଝାଡ଼ଖଣ୍ଡ ରାଜ୍ୟ ନାମକରଣ ଆଜି 15 ନଭେମ୍ବର 2000 ମସିହାରେ କାର୍ଯ୍ୟକାରୀ କରାଗଲା। ସେଥିପାଇଁ ମୁଁ ଧନ୍ୟବାଦ ଦେଉଛି କେନ୍ଦ୍ର ସରକାରଙ୍କୁ। ବର୍ତ୍ତମାନ ଯେଉଁ ଆଦିବାସୀ ବିରୋଧୀ ସରକାର କେନ୍ଦ୍ରରେ ଯାହା ଚାଲିଛି, ଝାଡ଼ଖଣ୍ଡ ରାଜ୍ୟ ଆମକୁ ଦିଆହେଲା, ଛୁଆଟି ଜନ୍ମ ଲାଭ କଲା, କିନ୍ତୁ ଛୁଆଟିର କଥା ପାଟି ଭାଷା ବାହାରୁନି। ଏଥିପାଇଁ ଦୁଃଖିତ, ଆମେ ଦୁଃଖ ଅନୁଭବ କରୁଛୁ କେନ୍ଦ୍ର ସରକାରଙ୍କ ଉପରେ। ମୁଁ